ᱟᱫᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮ ᱛᱚ ᱥᱟᱵᱥᱠᱨᱟᱭᱤᱵ ᱛᱟᱵᱚᱱ ᱯᱮ᱾ ᱱᱤᱭᱟᱹ ᱫᱚ ᱞᱤᱪᱩ ᱵᱟᱜᱟᱱ ᱠᱟᱱᱟ᱾ ᱟᱨ ᱞᱤᱧ ᱪᱟᱞᱟᱜ ᱠᱟᱱᱟ ᱞᱚᱴᱟᱨᱤ ᱴᱤᱠᱤᱴ ᱦᱟᱛᱟᱣ᱾ ᱜᱮᱫ᱾ ᱜᱮᱫ ᱞᱤᱧ ᱠᱷᱮᱪᱟᱝ ᱠᱷᱮᱪᱟᱝ᱾ ᱤᱧ ᱠᱟᱹᱱᱟᱹᱧ ᱠᱮᱢᱮᱨᱟᱢᱮᱱ, ᱱᱩᱭ ᱠᱟᱱᱟᱭ ᱯᱟᱹᱣᱨᱟᱹ ᱣᱟᱞᱟ, ᱟᱨ ᱦᱟᱱᱛᱮ ᱨᱮ ᱢᱮᱱᱟᱭᱟ ᱞᱟᱪᱟ ᱥᱟᱠᱟᱢ ᱨᱮᱱ ᱥᱠᱨᱤᱱ ᱨᱟᱭᱴᱟᱨ᱾ ᱢᱟᱱᱮ ᱚᱠᱟᱴᱟᱜ ᱮ ᱚᱞᱟ ᱚᱱᱟ ᱜᱮ ᱵᱚᱞᱮ ᱦᱩᱭᱩᱜᱼᱟ, ᱠᱤᱱᱛᱩ ᱱᱤᱛᱚᱜ ᱞᱚᱴᱟᱨᱤ ᱪᱟᱞᱟᱜ ᱠᱟᱱᱟ, ᱱᱤᱭᱟᱹ ᱥᱚᱢᱚᱭ ᱫᱚ ᱱᱩᱭ ᱵᱚᱠᱟ ᱞᱩᱲᱩ ᱥᱟᱞᱟ ᱵᱟᱭ ᱚᱞ ᱫᱟ ᱪᱮᱫ ᱦᱚᱸ, ᱡᱮ ᱱᱚᱝᱠᱟ ᱱᱚᱝᱠᱟ, ᱱᱚᱝᱠᱟ ᱱᱚᱝᱠᱟᱭ ᱚᱞᱟ, ᱵᱟᱭᱤᱠ ᱠᱚ, ᱴᱨᱟᱠ ᱠᱚ, ᱥᱤᱢ ᱢᱮᱞᱟ, ᱜᱨᱟᱢᱤᱱ ᱥᱤᱢ ᱢᱮᱞᱟ ᱫᱚ᱾ ᱚᱸᱰᱮ ᱜᱮᱵᱚᱱ ᱪᱟᱞᱟᱣ᱾ ᱛᱚ ᱚᱸᱰᱮ ᱜᱮᱞᱤᱧ ᱪᱟᱞᱟᱜ ᱠᱟᱱᱟ᱾ ᱢᱟ ᱛᱚᱵᱮ ᱚᱸᱰᱮ ᱥᱮᱱ ᱵᱟᱲᱟ ᱠᱟᱛᱮ ᱦᱟᱸᱜ ᱧᱟᱯᱟᱢ ᱦᱩᱭᱩᱜᱼᱟ᱾ ᱟᱨ ᱱᱚᱛᱮ ᱯᱮ ᱧᱮᱞ ᱧᱟᱢ ᱮᱫᱟ ᱦᱩᱲᱩ ᱵᱤᱞᱤ, ᱵᱤᱞᱤ ᱫᱚ ᱵᱟᱝ, ᱦᱩᱲᱩ ᱡᱚ ᱵᱚᱞᱮ, ᱦᱩᱲᱩ ᱜᱮᱞᱮ ᱠᱟᱱᱟ᱾ ᱟᱹᱰᱤ ᱦᱟᱦᱟᱲᱟ ᱜᱮ᱾ ᱦᱩᱲᱩ ᱜᱮᱞᱮ ᱨᱮᱭᱟᱜ ᱱᱤᱛᱚᱜ ᱫᱚ ᱥᱚᱢᱚᱭ ᱫᱚ ᱵᱟᱝ ᱠᱟᱱᱟ᱾ ᱚᱱᱛᱮ ᱯᱮ ᱧᱮᱞ ᱧᱟᱢ ᱮᱫᱟ, ᱚᱱᱟ ᱫᱚ ᱠᱮᱵᱚᱞ ᱟᱹᱣᱨᱤ ᱦᱟᱨᱟᱜᱼᱟ, ᱠᱮᱵᱚᱞ ᱰᱟᱺᱜᱩᱣᱟᱹ ᱡᱩᱣᱟᱹᱱ ᱦᱩᱲᱩ ᱫᱟᱨᱮ ᱠᱟᱱᱟ, ᱦᱟᱨᱟ ᱛᱚᱨᱟ᱾ ᱟᱨ ᱱᱤᱭᱟᱹ ᱫᱚ ᱟᱹᱰᱤ ᱦᱟᱦᱟᱲᱟ ᱜᱮ ᱦᱩᱲᱩ ᱤᱭᱟᱹᱜ ᱠᱟᱱᱟ᱾ ᱵᱤᱞᱤ᱾ ᱦᱳᱭ, ᱢᱟ ᱛᱚᱵᱮ, ᱥᱮᱛᱟᱜ ᱡᱚᱦᱟᱨ᱾ ᱱᱩᱭ ᱱᱤᱛᱚᱜ ᱞᱤᱧ ᱧᱟᱢ ᱠᱮᱫᱮᱭᱟ, ᱱᱩᱭᱴᱟᱜ, ᱱᱩᱭ᱾ Script writer. ᱦᱳᱭ᱾ यस, तो अभी खावान इधर में चलो। ᱛᱟᱦᱚᱞᱮ ᱱᱤᱛᱚᱜ ᱵᱚᱱ ᱪᱟᱞᱟᱜᱼᱟ᱾ अंधेरा हो चुका है। अंधेरा हो चुका है। जा रहे हैं पदमपुर। ᱛᱮᱦᱮᱧ ᱱᱤᱛᱚᱜ ᱟᱹᱰᱤ ᱠᱟᱴᱟᱣ ᱞᱟᱹᱜᱤᱫ ᱞᱮ ᱪᱟᱞᱟᱜ ᱟᱹᱰᱤ ᱥᱤᱭᱳᱨ ᱠᱟᱛᱮ ᱞᱮ ᱪᱟᱞᱟᱜ ᱠᱟᱱᱟ, ᱠᱟᱨᱚᱱ ᱛᱮᱦᱮᱧ ᱫᱚ ᱨᱟᱥᱤ ᱯᱷᱚᱞ ᱧᱮᱞ ᱠᱟᱛᱮ ᱞᱮ ᱪᱟᱞᱟᱜ ᱠᱟᱱᱟ, ᱵᱩᱡᱷᱟᱹᱣ? ᱤᱧᱟᱹᱜ ᱵᱷᱟᱜᱽ ᱨᱮᱫᱚ ᱟᱭᱰᱤᱭᱟ᱾ ᱤᱧᱟᱹᱜ ᱥᱩᱵᱷᱚ ᱨᱚᱝ ᱫᱚ ᱦᱩᱭᱩᱜ ᱠᱟᱱᱟ ᱯᱩᱸᱰ ᱥᱟᱫᱟ, ᱚᱱᱟᱛᱮ ᱯᱩᱸᱰ ᱠᱤᱪᱨᱤᱡ ᱦᱚᱨᱚᱜ ᱠᱟᱛᱮ ᱤᱧ ᱦᱮᱡ ᱠᱟᱱᱟ᱾ ᱤᱧ ᱫᱚ ᱤᱧ ᱵᱷᱩᱞ ᱠᱮᱫ᱾ ᱦᱮᱸ, ᱟᱢ ᱫᱚ ᱵᱟᱢ ᱧᱟᱢᱟ, ᱪᱚᱯᱚᱡ ᱟᱢ ᱫᱚ ᱚᱲᱟᱜ ᱪᱟᱞᱟᱜ ᱢᱮ, ᱟᱢ ᱫᱚ ᱜᱤᱛᱤᱡ ᱠᱚᱜ ᱢᱮ᱾ ᱦᱮᱸ, ᱵᱷᱤᱛᱨᱤ ᱨᱮ ᱢᱮᱱᱟᱜ ᱜᱮᱭᱟ᱾ ᱮ, ᱚᱱᱟ ᱜᱳᱯᱚᱱ ᱡᱤᱱᱤᱥ ᱫᱚ ᱵᱟᱠᱚ ᱞᱟᱹᱭᱟ᱾ ᱛᱮᱦᱮᱧ ᱢᱮᱱᱟᱜᱼᱟ 10ᱴᱤ ᱵᱟᱭᱤᱠ, R15᱾ ᱦᱚᱲ ᱠᱚ ᱦᱤᱡᱩᱜ ᱠᱟᱱᱟ, ᱞᱟᱡᱟᱜ ᱠᱟᱱᱟ᱾ ᱛᱮᱦᱮᱧ ᱫᱚᱵᱚᱱ ᱧᱟᱢ ᱜᱮᱭᱟ᱾ ᱛᱟᱨᱯᱚᱨ ᱦᱚᱞᱟᱧ ᱧᱮᱞ ᱠᱮᱫᱟ, ᱞᱟᱭᱤᱵᱷ ᱨᱮᱧ ᱧᱮᱞ ᱮᱫᱟ ᱡᱮ ᱮᱠᱮᱱ ᱠᱩᱲᱤ ᱜᱤᱫᱽᱨᱟᱹ ᱠᱚ ᱧᱟᱢ ᱮᱫᱟ, ᱡᱟᱦᱟᱱᱟᱜ ᱯᱩᱨᱚᱥᱠᱟᱨ, ᱵᱟᱭᱤᱠ ᱦᱳᱠ, ᱥᱳᱱᱟ ᱦᱳᱠ, ᱦᱚᱞᱟ ᱛᱟᱦᱮᱸ ᱠᱟᱱᱟ ᱴᱨᱟᱠ, ᱮᱠᱮᱱ ᱠᱩᱲᱤ ᱜᱤᱫᱽᱨᱟᱹ ᱠᱚ ᱧᱟᱢ ᱮᱫᱟ᱾ ᱚᱱᱟᱛᱤᱧ ᱢᱮᱱᱫᱟ ᱛᱮᱦᱮᱧ ᱫᱚ ᱠᱩᱲᱤ ᱜᱤᱫᱽᱨᱟᱹ ᱧᱩᱛᱩᱢ ᱛᱮᱧ ᱠᱟᱴᱟᱣᱟ᱾ ᱟᱨ ᱥᱟᱞᱟ ᱠᱟᱱᱟ ᱠᱚ᱾ ᱟᱨ ᱵᱟᱠᱷᱟᱡ ᱦᱟᱹᱱᱤ ᱯᱟᱯᱟ ᱠᱤ ᱯᱟᱹᱨᱤ᱾ ᱵᱷᱚᱫᱨᱚ ᱪᱷᱟᱹᱯᱨᱤ᱾ ᱩᱱᱤ ᱦᱚᱸ ᱠᱟᱴᱟᱣᱟ᱾ ᱛᱚ ᱛᱮᱦᱮᱧ ᱫᱚ ᱨᱟᱥᱤ ᱯᱷᱚᱞ ᱦᱚᱸᱧ ᱧᱮᱞ ᱠᱟᱫᱟ, ᱛᱟᱨᱯᱚᱨ ᱠᱩᱲᱤᱭᱟᱜ ᱧᱩᱛᱩᱢ ᱦᱚᱸᱧ ᱤᱭᱩᱡᱟ ᱚᱸᱰᱮ᱾ ᱵᱮᱵᱚᱦᱟᱨ ᱠᱚᱨᱮ ᱪᱷᱮᱲᱮ ᱫᱮᱵᱚ᱾ ᱱᱟᱢ᱾ ᱱᱟᱢ ᱟᱨᱠᱤ᱾ ᱟᱨ ᱱᱚᱜᱼᱚᱭ ᱟᱨᱠᱤ ᱮᱱ ᱦᱤᱞᱳᱜ ᱪᱟᱞᱟᱜ ᱟᱞᱮ᱾ ᱮᱭ, ᱛᱟᱨᱯᱚᱨ ᱟᱡ ᱛᱮᱜᱮ ᱵᱚᱱ ᱧᱟᱢᱟ ᱛᱮᱦᱮᱧ ᱫᱚ᱾ ᱦᱮᱡ ᱱᱟᱵᱚᱱ ᱱᱚᱜᱼᱚᱭ ᱡᱚᱞᱟ ᱨᱮ᱾ ᱦᱮᱡ ᱮᱱᱟ ᱡᱚᱞᱟ᱾ ᱩᱱ ᱦᱤᱞᱳᱜ ᱛᱟᱦᱮᱸ ᱠᱟᱱᱟ ᱟᱭᱢᱟ ᱠᱟᱡᱟᱠ, ᱟᱹᱰᱤ ᱠᱟᱡᱟᱠ ᱫᱟᱜ᱾ ᱟᱨ ᱛᱮᱦᱮᱧ ᱫᱚ, ᱱᱤᱛᱚᱜ ᱫᱚ ᱵᱟᱹᱱᱩᱜᱼᱟ, ᱟᱸᱡᱮᱫ ᱪᱟᱵᱟᱭᱮᱱᱟ᱾ ᱯᱟᱜᱽᱞᱤ ᱠᱩᱲᱤ᱾ ᱟᱠᱚ ᱠᱚ ᱦᱚᱸ ᱠᱚ ᱦᱤᱡᱩᱜ ᱠᱟᱱᱟ, ᱦᱟᱱᱟ ᱵᱟᱛᱷᱟᱱ ᱨᱮᱱ ᱠᱩᱲᱤ᱾ ᱤᱧ ᱫᱟᱭᱟ᱾ ᱪᱮᱫᱟᱜ ᱠᱚ ᱦᱤᱡᱩᱜᱼᱟ ᱟᱹᱣᱲᱤᱭᱟᱜ ᱫᱚ? ᱟᱠᱚ ᱵᱟᱠᱚ ᱧᱟᱢᱚᱜ ᱠᱟᱱᱟ᱾ ᱟᱨ ᱪᱮᱫ ᱤᱧ ᱵᱟᱠᱷᱮᱲᱟ ᱮᱭᱟ? ᱦᱮᱸ? ᱟᱨ ᱪᱮᱫ ᱤᱧ ᱵᱟᱠᱷᱮᱲᱟ? ᱢᱮᱛᱟ ᱠᱚᱢ ᱵᱤᱱᱛᱤ ᱟᱹᱧ ᱯᱮ᱾ ᱚᱱᱟ ᱠᱚᱫᱚ ᱫᱚ ᱠᱟᱢ ᱵᱟᱝ ᱦᱩᱭᱩᱜᱼᱟ᱾ ᱟᱢ ᱴᱤᱠᱤᱴ ᱞᱟᱛᱟᱨ ᱨᱮ ᱩᱞᱴᱟᱹ ᱯᱟᱞᱴᱟ ᱠᱟᱛᱷᱟ ᱚᱞ ᱢᱮ, ᱮᱜᱮᱨ ᱮᱜᱮᱨ ᱠᱟᱛᱷᱟ ᱚᱞ ᱢᱮ᱾ ᱟᱡ ᱛᱮᱜᱮ᱾ ᱟᱡ ᱛᱮᱜᱮ ᱮᱢ ᱦᱚᱸ ᱵᱟᱢ ᱧᱟᱢᱟ, ᱦᱚᱞᱟᱢ ᱚᱞ ᱞᱮᱫ ᱟᱢ᱾ ᱚᱱᱟ ᱢᱟ ᱫᱤᱠᱩ ᱛᱮᱜᱮᱧ ᱚᱞ ᱞᱮᱫᱟ᱾ ᱮᱭ, ᱴᱷᱤᱠ, ᱴᱷᱤᱠ᱾ ᱦᱚᱲ ᱛᱮᱢ ᱚᱞᱟ, ᱮᱠᱮᱱ ᱦᱚᱲ, ᱦᱚᱲ ᱮᱜᱮᱨ᱾ ᱱᱤᱭᱩ ᱥᱟᱱᱛᱟᱞᱤ ᱮᱜᱮᱨ᱾ ᱚᱠᱚᱭ ᱠᱚ ᱮᱜᱮᱨ ᱯᱮ ᱠᱷᱚᱡᱚᱜᱼᱟ, ᱱᱟᱣᱟ ᱱᱟᱣᱟ ᱮᱜᱮᱨ ᱨᱮᱭᱟᱜ ᱵᱷᱤᱰᱤᱭᱳ ᱵᱮᱱᱟᱣ ᱠᱟᱛᱮ ᱞᱮ ᱩᱫᱩᱜ ᱟᱯᱮᱭᱟ, ᱪᱮᱫ ᱞᱮᱠᱟ ᱮᱜᱮᱨ ᱞᱟᱜᱟᱜᱼᱟ᱾ ᱤᱧ ᱵᱟᱝ᱾ ᱛᱟᱨᱯᱚᱨ ᱱᱤᱭᱟᱹ ᱫᱚ ᱢᱤᱫᱴᱮᱡ ᱴᱟᱹᱴᱤ ᱠᱟᱱᱟ, ᱵᱚᱰᱟᱨ᱾ ᱛᱟᱨᱯᱚᱨ ᱦᱟᱱᱟ ᱦᱟᱱᱛᱮ ᱪᱟᱞᱟᱣ ᱞᱟᱜᱟᱜᱼᱟ ᱟᱨ ᱱᱟᱥᱮᱭᱟᱜ᱾ ᱪᱤᱠᱟᱹ ᱠᱟᱱᱟᱢ ᱭᱟ ᱜᱟᱹᱭ? ᱜᱮᱰᱮ᱾ ᱰᱮ, ᱰᱮ, ᱱᱟᱥᱮᱭᱟᱜ ᱰᱮ, ᱰᱮ, ᱠᱷᱩᱱᱴᱤ ᱛᱮᱜᱮᱢ ᱪᱤᱠᱟᱹᱜ ᱠᱟᱱᱟ? ᱤᱭᱟᱹ ᱨᱮ ᱟᱨᱠᱤ ᱡᱟᱦᱟᱸ ᱞᱮᱠᱟᱢ ᱵᱟᱡᱟᱣ ᱞᱮᱱᱠᱷᱟᱱ᱾ ᱟᱹᱭᱩᱵ ᱠᱟᱱ ᱜᱮᱭᱟ᱾ ᱟᱹᱭᱩᱵᱚᱜ ᱜᱮᱭᱟ ᱨᱮᱸᱜᱮᱡ ᱦᱚᱲᱟᱜ ᱡᱤᱣᱤ ᱨᱮᱫᱚ᱾ ᱚᱸᱰᱮ ᱞᱟᱹᱣᱠᱟᱹ ᱵᱟᱝ ᱛᱟᱦᱮᱱ ᱠᱷᱟᱡ? ᱞᱟᱹᱣᱠᱟᱹ ᱫᱚᱢ ᱪᱤᱠᱟᱹᱭᱟ? ᱯᱟᱭᱨᱟ ᱯᱟᱭᱨᱟ ᱛᱮ ᱵᱚᱱ ᱛᱟᱵᱚᱜᱼᱟ᱾ ᱴᱤᱠᱤᱴ ᱯᱟᱭᱨᱟ ᱯᱟᱭᱨᱟ᱾ ᱢᱟ ᱛᱚᱵᱮ ᱠᱮᱢᱮᱨᱟ ᱫᱚᱧ ᱵᱚᱱᱫᱚᱭᱮᱫᱟ᱾ ᱟᱹᱣᱲᱤᱭᱟᱜ ᱠᱷᱟᱹᱞᱤ ᱵᱟᱠᱚ ᱧᱮᱞ ᱮᱫᱟ᱾ ᱦᱮᱸ? ᱦᱳᱭ ᱭᱟ, ᱞᱟᱭᱤᱵᱷ ᱪᱟᱞᱟᱜ ᱠᱟᱱᱟ ᱭᱟ᱾ ᱚ, ᱚᱱᱟ ᱛᱮᱦᱮᱧ ᱧᱤᱫᱟᱹᱧ ᱨᱤᱞᱤᱡᱟ᱾ ᱵᱟᱲᱟ ᱠᱟᱛᱮ, ᱥᱮᱱ ᱵᱟᱲᱟ ᱠᱟᱛᱮ᱾ ᱵᱤᱧ ᱧᱟᱢ ᱠᱚ, ᱤᱧ ᱟᱨ ᱢᱤᱫᱴᱟᱝ ᱠᱟᱛᱷᱟᱧ ᱫᱤᱥᱟᱹ ᱠᱮᱫᱟ᱾ ᱭᱟ, ᱫᱚᱨᱥᱚᱠ, ᱟᱯᱮ ᱯᱮ ᱢᱮᱱ ᱫᱟᱲᱮᱭᱟᱜᱼᱟ, ᱱᱩᱠᱩ ᱥᱟᱞᱟ ᱜᱟᱹᱭ ᱠᱟᱱᱟ ᱠᱚ, ᱫᱤᱱᱟᱹᱢ ᱫᱤᱱ ᱴᱟᱠᱟ ᱠᱚᱭ ᱠᱟᱛᱮ ᱴᱤᱠᱤᱴ ᱠᱚ ᱦᱟᱛᱟᱣ ᱮᱫᱟ, ᱠᱤᱱᱛᱩ ᱠᱟᱹᱢᱤ ᱨᱮ ᱵᱟᱝ ᱞᱟᱜᱟᱜ ᱠᱟᱱᱟ᱾ ᱚᱠᱚᱭ ᱭᱟ? ᱟᱵᱩᱭᱟ᱾ ᱛᱚ, ᱩᱱᱟᱹᱜ ᱴᱟᱠᱟ ᱠᱷᱚᱨᱚᱪ ᱵᱚᱫᱚᱞ ᱠᱟᱛᱮ ᱮᱴᱟᱜ ᱠᱟᱹᱢᱤ ᱨᱮ ᱞᱟᱜᱟᱣ ᱞᱮᱠᱷᱟᱡ ᱢᱟ ᱦᱩᱭ ᱠᱚᱜ᱾ ᱦᱮᱸ? ᱚᱱᱠᱟ ᱜᱮ ᱵᱟᱯᱮ ᱢᱮᱱ ᱮᱫᱟ? ᱦᱮᱸ? ᱦᱮᱸ, ᱢᱮᱱ ᱫᱟᱞᱮ᱾ ᱟᱯᱮ ᱫᱚ ᱵᱟᱝ ᱭᱟ, ᱱᱩᱠᱩ᱾ ᱩᱱᱠᱩ ᱢᱚᱫᱽᱫᱷᱮ ᱨᱮ᱾ ᱚ, ᱟᱪᱪᱷᱟ, ᱟᱪᱪᱷᱟ᱾ ᱛᱚ, ᱠᱟᱛᱷᱟ ᱫᱚ ᱦᱩᱭᱱᱟ ᱡᱮ ᱚᱱᱟ ᱯᱟᱭᱥᱟ ᱛᱮ ᱡᱩᱫᱤ ᱞᱚᱴᱟᱨᱤ ᱴᱤᱠᱤᱴ ᱦᱟᱛᱟᱣ ᱵᱟᱫ ᱠᱟᱛᱮ ᱡᱩᱫᱤ ᱯᱟᱹᱣᱨᱟᱹ ᱞᱮ ᱧᱩ ᱞᱮᱠᱷᱟᱱ, ᱚᱱᱟᱛᱮ ᱟᱞᱮᱭᱟᱜ ᱦᱚᱲᱢᱚ ᱨᱮ ᱠᱷᱚᱛᱤ ᱦᱩᱭ ᱠᱚᱜᱼᱟ᱾ ᱚᱱᱟ ᱠᱷᱚᱛᱤ ᱠᱷᱚᱡ ᱵᱟᱧᱪᱟᱣ ᱞᱟᱹᱜᱤᱫ ᱱᱚᱣᱟ ᱴᱤᱠᱤᱴ ᱞᱮ ᱦᱟᱛᱟᱣ ᱮᱫᱟ᱾ ᱵᱩᱡᱷᱟᱹᱣ? ᱟᱨ ᱡᱩᱫᱤ ᱵᱟᱭ ᱪᱟᱱᱥ ᱢᱤᱫᱴᱮᱱ ᱵᱟᱭᱤᱠ ᱞᱟᱜᱟᱣ ᱮᱲᱮᱱ, ᱛᱟᱦᱚᱞᱮ ᱢᱟ ᱡᱤᱵᱚᱱ ᱥᱮᱥ ᱜᱮᱭᱟ᱾ ᱛᱟᱦᱚᱞᱮ ᱱᱚᱣᱟ ᱵᱷᱤᱰᱤᱭᱳ ᱨᱮ ᱚᱠᱚᱭ ᱯᱨᱚᱛᱷᱚᱢᱮ ᱠᱚᱢᱮᱱᱴᱟ, ᱦᱳᱭ, ᱩᱱᱤ ᱜᱚᱴᱟ ᱫᱤᱱᱟᱡᱽᱯᱩᱨ ᱞᱮ ᱫᱟᱬᱟ ᱟᱹᱪᱩᱨ ᱦᱚᱪᱚᱭᱮᱭᱟ ᱚᱱᱟ ᱵᱟᱭᱤᱠ᱾ ᱛᱷᱩ᱾ ᱛᱤᱡᱩ ᱠᱚ ᱵᱚᱞᱚᱜ ᱠᱟᱱᱟ ᱭᱟ᱾ ᱟᱪᱪᱷᱟ, ᱥᱚᱢᱚᱥᱥᱟ ᱵᱟᱹᱱᱩᱜᱼᱟ, ᱫᱮᱞᱟ᱾ ᱚᱠᱟ ᱥᱮᱫ ᱭᱟ, ᱱᱚᱝᱠᱟ ᱛᱮᱜᱮ? ᱫᱟᱜ ᱵᱟᱹᱱᱩᱜᱼᱟ? ᱵᱟᱹᱱᱩᱜᱼᱟ᱾ ᱫᱟᱜ ᱟᱸᱡᱮᱫ ᱮᱱᱟ᱾ ᱟᱸᱡᱮᱫ ᱮᱱᱟ᱾ ᱧᱟᱢ ᱮᱱᱟ᱾ ᱛᱟᱨ ᱢᱟᱱᱮ ᱠᱷᱟᱡ ᱫᱚ᱾ ᱦᱮᱸ᱾ ᱦᱮᱸ᱾ ᱛᱚ, ᱱᱤᱭᱟᱹ ᱠᱟᱱᱟ᱾ ᱧᱮᱞ ᱧᱟᱢᱚᱜ ᱠᱟᱱ ᱜᱮᱭᱟ ᱵᱚᱱ ᱥᱮ ᱵᱟᱝ ᱜᱮᱭᱟ? ᱟᱨᱮ᱾ ᱵᱟᱝ, ᱟᱵᱚᱣᱟᱜ ᱵᱷᱚᱭᱮᱥ ᱛᱮᱜᱮ ᱠᱚ ᱧᱮᱞ ᱴᱷᱤᱠ ᱵᱚᱱᱟ᱾ ᱛᱷᱚᱲᱟ ᱠᱚ ᱥᱮᱱ ᱠᱟᱱᱟ, ᱡᱚᱞᱟ ᱨᱮᱠᱚ ᱫᱩᱲᱩᱵ ᱵᱟᱲᱟ ᱟᱠᱟᱱᱟ ᱱᱤᱛᱚᱜ ᱦᱚᱸ᱾ ᱦᱟᱱᱮ ᱵᱤᱢᱟᱱ ᱪᱟᱞᱟᱜ ᱠᱟᱱᱟ᱾ ᱦᱟᱱᱮ ᱟᱹᱰᱤ ᱦᱟᱦᱟᱲᱟ ᱵᱤᱢᱟᱱ᱾ ᱟᱨ ᱚᱠᱚᱭ ᱠᱚ ᱯᱮ ᱴᱤᱠᱤᱴ ᱞᱮᱫᱟ, ᱠᱚᱢᱮᱱᱴ ᱨᱮᱯᱮ ᱞᱟᱹᱭᱟ᱾ ᱚᱠᱚᱭᱟᱜ ᱚᱠᱚᱭ ᱴᱤᱠᱤᱴ, ᱩᱱᱠᱩ ᱤᱱᱰᱤᱭᱟ ᱨᱮᱱ ᱦᱚᱲ ᱫᱚ ᱱᱚᱰᱮ ᱦᱮᱡ ᱠᱟᱛᱮ ᱠᱚ ᱴᱤᱠᱤᱴᱟᱭᱟ᱾ ᱤᱱᱰᱤᱭᱟ ᱨᱮᱫᱚ ᱵᱟᱹᱱᱩᱜᱼᱟ ᱴᱤᱠᱤᱴ ᱫᱚ ᱟᱨ᱾ ᱚ᱾ ᱡᱤᱵᱚᱱ ᱨᱮ ᱵᱟᱝ ᱦᱩᱭ ᱠᱟᱱᱟ ᱚᱱᱛᱮ ᱨᱮ ᱴᱤᱠᱤᱴ᱾ ᱚ, ᱴᱷᱤᱠ, ᱴᱷᱤᱠ, ᱦᱮᱸ᱾ ᱟᱪᱪᱷᱟ, ᱢᱟ ᱵᱟᱠᱷᱮᱲ ᱢᱮ ᱢᱟ᱾ ᱡᱩᱫᱤ ᱯᱮ ᱧᱟᱢ ᱠᱟᱜ ᱠᱷᱟᱱ, ᱦᱳᱭ᱾ ᱤᱭᱟᱹ ᱢᱮ ᱦᱟᱯᱳᱭ ᱭᱟ᱾ ᱯᱩᱨᱚᱥᱠᱟᱨ ᱠᱚᱯᱮ ᱧᱟᱢ ᱠᱟᱜ ᱠᱷᱟᱡ, ᱪᱤᱠᱟᱹᱛᱮᱯᱮ ᱧᱟᱢ ᱠᱮᱫᱟ, ᱵᱟᱯᱮ ᱧᱟᱢ ᱠᱮᱫᱟ, ᱚᱱᱟ ᱯᱮ ᱞᱟᱹᱭ ᱟᱞᱮᱭᱟ᱾ ᱦᱳᱭ᱾ ᱠᱚᱢᱮᱱᱴ ᱨᱮ᱾ ᱦᱮᱸ᱾ ᱟᱨ ᱱᱤᱭᱟᱹ ᱫᱚ ᱚᱱᱟ ᱰᱟᱦᱟᱨ ᱠᱟᱱ ᱜᱮᱭᱟ, ᱱᱚᱰᱮ ᱟᱭᱢᱟ ᱟᱹᱰᱤ ᱠᱟᱡᱟᱠ ᱥᱟᱠ ᱠᱚ ᱛᱟᱦᱮᱸ ᱠᱟᱱᱟ ᱱᱤᱭᱟᱹ ᱠᱚᱨᱮ᱾ ᱱᱤᱛᱚᱜ ᱫᱚ ᱵᱟᱹᱱᱩᱜ ᱠᱚᱣᱟ, ᱱᱤᱛᱚᱜ ᱫᱚ ᱢᱮᱱᱟᱜ ᱠᱚᱣᱟ ᱠᱚᱸᱜ᱾ ᱱᱤᱭᱟᱹ ᱪᱤᱞᱤ ᱠᱟᱱᱟᱭ? ᱠᱚᱸᱜ᱾ ᱟᱹᱰᱤ ᱱᱟᱯᱟᱭ ᱰᱟᱦᱟᱨ᱾ ᱰᱟᱦᱟᱨ ᱫᱚ ᱞᱚᱞᱚ ᱵᱟᱝ ᱦᱚᱭ ᱦᱤᱡᱩᱜ ᱠᱟᱱᱟ, ᱞᱚᱞᱚ ᱜᱮ᱾ ᱦᱳᱭ, ᱰᱟᱦᱟᱨ ᱫᱚ ᱟᱡ ᱛᱮᱜᱮ, ᱪᱤᱠᱟᱹᱛᱮ ᱵᱟᱝ? ᱠᱟᱨᱚᱱ ᱫᱚ ᱦᱩᱭᱩᱜ ᱠᱟᱱᱟ, ᱛᱮᱦᱮᱧ ᱟᱹᱰᱤ ᱨᱟᱸᱜᱟᱣ ᱥᱤᱛᱩᱝ ᱞᱮᱫᱟ᱾ ᱦᱳᱭ᱾ ᱚᱱᱟ ᱥᱤᱛᱩᱝ ᱠᱚᱨᱮ ᱫᱚ ᱫᱟᱜ ᱞᱚᱞᱚ ᱟᱠᱟᱱᱟ᱾ ᱦᱮᱸ, ᱛᱚ ᱨᱮᱭᱟᱲ ᱨᱮᱭᱟᱲ ᱠᱟᱱᱟ, ᱫᱟᱜ ᱛᱩᱫᱩᱜ ᱠᱟᱱᱟ᱾ ᱧᱩᱛ ᱫᱟᱜ ᱜᱮ᱾ ᱠᱷᱚᱡ ᱵᱷᱟᱵᱽ ᱛᱩᱫᱩᱜ ᱠᱟᱱᱟ᱾ ᱟᱨ ᱚᱱᱟ ᱵᱷᱟᱵᱽ ᱠᱷᱚᱡ ᱜᱚᱨᱚᱢ ᱜᱚᱨᱚᱢ ᱟᱹᱭᱠᱟᱹᱜ ᱠᱟᱱᱟ, ᱪᱟᱸᱫᱚ ᱧᱮᱞ ᱠᱟᱛᱮ ᱜᱮ ᱨᱟᱠᱟᱵ ᱠᱟᱱᱟ᱾ ᱤᱫ ᱨᱮᱭᱟᱜ ᱪᱟᱸᱫᱚ ᱨᱟᱠᱟᱵ ᱠᱟᱱᱟ ᱭᱟ᱾ ᱤᱫ᱾ ᱛᱮᱦᱮᱧ ᱜᱟᱯᱟ ᱟᱵᱚᱣᱟᱜ ᱤᱫ᱾ ᱦᱳᱭ᱾ ᱟᱨ ᱤᱧ ᱦᱚᱸ ᱛᱤᱱᱟᱹᱜ ᱜᱟᱱ ᱫᱟᱜ ᱯᱮᱨᱮᱡ ᱠᱟᱱ ᱛᱟᱦᱮᱱᱟ᱾ ᱚᱱᱠᱟᱛᱮ ᱫᱟᱜ, ᱜᱚᱴᱟ ᱫᱟᱜ᱾ ᱚᱱᱟ ᱵᱷᱤᱰᱤᱭᱳ ᱦᱚᱸ ᱥᱮ ᱟᱹᱣᱨᱤ ᱯᱮ ᱧᱮᱞ ᱱᱤᱛᱚᱜ ᱦᱚᱸ᱾ ᱵᱟᱝ, ᱚᱱᱟ ᱫᱚ ᱯᱟᱥᱮᱡ ᱜᱮ ᱧᱮᱞ ᱠᱟᱫᱟ᱾ ᱦᱳᱭ, ᱧᱮᱞ ᱠᱟᱫᱟ ᱠᱚ᱾ ᱚᱱᱟ ᱫᱚ ᱟᱯᱞᱳᱰ ᱦᱩᱭᱱᱟ, ᱦᱚᱞᱟ ᱨᱮᱭᱟᱜ ᱵᱟᱹᱧ ᱟᱯᱞᱳᱰ ᱠᱟᱫᱟ᱾ ᱦᱚᱞᱟ ᱟᱨ ᱢᱟᱦᱫᱮᱨ, ᱚᱱᱟ ᱫᱚ ᱢᱤᱫ ᱥᱟᱶᱛᱮ᱾ ᱟᱨ ᱛᱤᱦᱤᱧ ᱫᱚ ᱮᱱᱟᱱ ᱨᱮ ᱦᱮᱡ ᱨᱮᱱᱟᱜ ᱠᱟᱛᱷᱟ, ᱠᱤᱱᱛᱩ ᱦᱮᱡ ᱦᱮᱡ ᱛᱮ ᱱᱩᱠᱤᱱ ᱵᱟᱨᱭᱟ, ᱱᱩᱠᱤᱱ ᱜᱤᱫᱽᱨᱟᱹ᱾ ᱱᱩᱠᱤᱱ ᱵᱟᱨᱭᱟ? ᱟᱢ ᱜᱮᱪᱚᱭᱟ᱾ ᱱᱩᱠᱤᱱ ᱜᱤᱫᱽᱨᱟᱹ ᱠᱟᱨᱚᱱ ᱛᱮ ᱛᱤᱦᱤᱧ ᱞᱮ ᱫᱮᱨᱤ ᱟᱠᱟᱱᱟ᱾ ᱤᱧ ᱢᱟ ᱟᱹᱰᱤ ᱥᱮᱛᱟᱜ ᱥᱮᱛᱟᱜ᱾ ᱧᱩᱦᱩᱢ ᱱᱟ᱾ ᱟᱢ ᱭᱟ᱾ ᱦᱟᱱᱛᱮ ᱵᱤᱡᱽᱞᱤ ᱫᱟ ᱠᱤᱱᱛᱩ᱾ ᱵᱤᱡᱽᱞᱤ ᱦᱚᱪᱚ ᱟᱨ᱾ ᱦᱤᱡᱩᱜ ᱦᱤᱡᱩᱜ ᱛᱮ ᱟᱹᱭᱩᱵ ᱮᱱᱟ ᱟᱢ ᱴᱷᱮᱡ ᱜᱮᱪᱚ᱾ ᱟᱫᱚ ᱟᱹᱞᱤᱧ ᱢᱟ ᱥᱮᱛᱟᱜ ᱨᱮᱞᱤᱧ ᱩᱰᱩᱠ ᱞᱮᱱᱟ ᱚᱲᱟᱜ ᱠᱷᱚᱱ᱾ ᱦᱟᱱᱮ ᱠᱟᱛᱮ ᱤᱯᱤᱞ᱾ ᱤᱯᱤᱞ ᱵᱚᱞᱮ, ᱨᱤᱢᱤᱞ᱾ ᱱᱤᱭᱟᱹ ᱛᱟᱦᱮᱸ ᱠᱟᱱᱟ ᱫᱟᱜ ᱞᱟᱛᱟᱨ ᱨᱮ᱾ ᱱᱚᱜᱼᱚᱭ ᱛᱚᱦᱚᱫ ᱞᱮᱱᱟ ᱤᱧ ᱫᱚ᱾ ᱦᱳᱭ᱾ ᱱᱤᱭᱟᱹ ᱪᱷᱤ᱾ ᱱᱤᱭᱟᱹ ᱡᱟᱭᱜᱟ ᱨᱮ ᱢᱤᱫᱴᱮᱡ ᱚᱲᱟᱜ ᱛᱟᱦᱮᱸ ᱠᱟᱱᱟ᱾ ᱚᱱᱠᱟ ᱚᱠᱟᱨᱮᱢ ᱪᱟᱞᱟᱜᱼᱟ? ᱡᱚᱞᱟ ᱠᱟᱱᱟ ᱭᱟ᱾ ᱪᱮᱫ ᱥᱚᱭᱟ ᱠᱚᱨᱮ ᱤᱱᱟᱹᱜ ᱢᱚᱡᱽ ᱫᱚ? ᱞᱟᱥ᱾ ᱚᱱᱠᱟ ᱫᱚ ᱦᱟᱸᱰᱮᱢ ᱩᱪᱟᱹᱲᱚᱜᱼᱟ, ᱱᱚᱣᱟᱴᱟᱜ ᱛᱮ, ᱦᱟᱱᱠᱟᱛᱮ, ᱦᱟᱱᱠᱟᱛᱮ᱾ ᱳᱭᱟ, ᱚᱸᱰᱮ᱾ ᱟᱨ ᱰᱷᱤᱯᱤ ᱰᱷᱤᱯᱤ ᱤᱫᱤᱭᱟ᱾ ᱚᱸᱰᱮ ᱪᱤᱠᱟᱹᱛᱮᱢ ᱛᱟᱵᱚᱜᱼᱟ ᱭᱟ? ᱛᱟᱵᱚᱜ ᱢᱮ᱾ ᱱᱤᱭᱟᱹ ᱚᱱᱟ ᱠᱟᱹᱴᱤᱡ ᱤᱭᱟᱹᱭᱟ᱾ ᱴᱷᱤᱠ ᱜᱮᱭᱟ, ᱦᱟᱱᱟ ᱞᱚᱥᱚᱫ ᱢᱮᱱᱟᱜ᱾ ᱞᱚᱥᱚᱫ ᱫᱚᱢ ᱪᱤᱠᱟᱹᱭᱟ, ᱵᱟᱢ ᱟᱹᱨᱩᱵᱚᱜᱼᱟ? ᱱᱤᱝᱠᱟ ᱠᱟᱛᱮ ᱜᱮᱨᱟᱱᱴᱤ ᱵᱟᱹᱧ ᱧᱟᱢ ᱮᱫᱟ᱾ ᱞᱚᱥᱚᱫ ᱫᱚ ᱵᱟᱝ ᱠᱟᱱᱟ, ᱜᱤᱛᱤᱞ ᱠᱟᱱᱟ᱾ ᱪᱤᱠᱟᱹᱜ ᱠᱟᱱᱟᱢ ᱛᱟᱦᱚᱞᱮ? ᱦᱟᱱᱛᱮ ᱧᱚᱜ᱾ ᱛᱷᱟᱹᱞᱤᱭᱮᱱᱟᱹᱧ ᱭᱟ᱾ ᱱᱤᱭᱟᱹ ᱫᱚ ᱦᱩᱭᱩᱜ ᱠᱟᱱᱟ ᱪᱚᱴᱴᱟ᱾ ᱚᱱᱠᱟᱛᱮ ᱞᱟᱦᱟᱛᱮ ᱢᱟᱨᱮ ᱪᱟᱴᱟ ᱛᱟᱦᱮᱸ ᱠᱟᱱᱟ, ᱚᱱᱟ ᱫᱚ ᱡᱚᱛᱚ ᱵᱷᱤᱰᱤᱭᱳ ᱨᱮᱜᱮᱧ ᱵᱟᱠᱷᱮᱲ ᱵᱟᱲᱟᱭᱟ᱾ ᱱᱤᱭᱟᱹ ᱫᱚ ᱱᱟᱣᱟ ᱪᱟᱴᱟ ᱠᱚ ᱵᱮᱱᱟᱣ ᱞᱮᱫᱟ, ᱱᱤᱛᱚᱜ ᱫᱚ ᱢᱟᱨᱮᱭᱮᱱᱟ᱾ ᱟᱨ ᱱᱤᱝᱠᱟ ᱛᱮᱜᱮ ᱞᱮ ᱛᱟᱵᱚᱜ ᱠᱟᱱᱟ᱾ ᱟᱹᱰᱤ ᱡᱤᱞᱤᱧ᱾ ᱟᱹᱰᱤ ᱱᱟᱯᱟᱭ ᱡᱚᱞᱟ᱾ ᱟᱫᱚ ᱱᱤᱭᱟᱹ ᱫᱚ ᱵᱟᱡᱟᱨ ᱨᱮᱫᱚ ᱵᱟᱞᱮ ᱧᱟᱢ ᱞᱮᱫᱟ ᱴᱤᱠᱤᱴ ᱫᱚ, ᱚᱱᱟ ᱛᱮᱞᱮ ᱪᱟᱞᱟᱜ ᱠᱟᱱᱟ ᱦᱟᱱᱟᱴᱟᱜ ᱵᱟᱡᱟᱨ᱾ ᱚᱸᱰᱮ ᱵᱚᱱ ᱧᱮᱞᱟ ᱧᱟᱢᱚᱜ ᱠᱟᱱ ᱜᱮᱭᱟ ᱥᱮ ᱵᱟᱝ᱾ ᱦᱮᱸ, ᱧᱟᱢ ᱢᱟ ᱧᱟᱢᱚᱜ ᱜᱮ᱾ ᱪᱮᱫ ᱮᱢ ᱪᱤᱱᱛᱟᱹᱜ ᱠᱟᱱᱟ? ᱠᱟᱱ ᱜᱮᱭᱟ᱾ ᱤᱭᱟᱹ᱾ ᱪᱮᱫ ᱮᱢ ᱵᱟᱠᱷᱮᱲ ᱫᱟ? ᱟᱵᱮᱱᱟᱜ ᱜᱟᱹᱞᱛᱤ ᱠᱟᱨᱚᱱ ᱛᱮ ᱛᱮᱦᱮᱧ ᱱᱤᱭᱟᱹ ᱚᱵᱚᱥᱛᱷᱟ᱾ ᱱᱚᱣᱟ ᱫᱚ ᱪᱮᱫ ᱤᱧᱟᱹᱜ ᱜᱟᱹᱞᱛᱤ? ᱦᱟᱱᱛᱮ ᱰᱟᱦᱟᱨ ᱵᱟᱹᱜᱤ ᱞᱮᱱ ᱛᱟᱠᱚ ᱥᱮ᱾ ᱰᱟᱦᱟᱨ ᱨᱮ ᱜᱟᱹᱰᱤ ᱵᱟᱝ ᱦᱤᱡᱩᱜ ᱠᱟᱱᱟ, ᱚᱱᱟ ᱧᱮᱞ ᱛᱮᱜᱮ ᱵᱟᱢ ᱛᱟᱲᱟᱢᱟ ᱥᱩᱡᱷᱤ ᱵᱚᱨᱟᱵᱚᱨ᱾ ᱚᱱᱛᱮ ᱨᱮ ᱪᱮᱫ ᱪᱚ ᱢᱮᱱᱟᱜ? ᱵᱟᱹᱱᱩᱜᱼᱟ, ᱰᱟᱦᱟᱨ ᱠᱚ ᱯᱟᱠᱟᱣ ᱠᱟᱫᱟ ᱟᱹᱰᱤ ᱢᱚᱡᱽ᱾ ᱠᱷᱚᱣᱟ ᱠᱚ ᱜᱤᱛᱤᱡ ᱠᱟᱫᱟ᱾ ᱛᱚ ᱞᱮ ᱦᱮᱡ ᱞᱮᱱᱟᱞᱮ ᱯᱚᱫᱩᱢᱯᱩᱨ, ᱠᱤᱱᱛᱩ ᱯᱚᱫᱩᱢᱯᱩᱨ ᱨᱮ ᱵᱟᱞᱮ ᱧᱟᱢ ᱞᱮᱫᱟ ᱵᱟᱡᱟᱨ᱾ ᱵᱟᱡᱟᱨ ᱨᱮ ᱵᱟᱞᱮ ᱧᱟᱢ ᱞᱮᱫᱟ᱾ ᱯᱚᱫᱩᱢᱯᱩᱨ ᱞᱮ ᱦᱮᱡ ᱞᱮᱱᱟ, ᱯᱚᱫᱩᱢᱯᱩᱨ ᱵᱟᱡᱟᱨ ᱞᱮ ᱧᱮᱞ ᱠᱮᱫᱟ, ᱵᱟᱹᱱᱩᱜᱼᱟ᱾ ᱱᱤᱛᱚᱜ ᱞᱮ ᱪᱟᱞᱟᱜ ᱠᱟᱱᱟ ᱦᱟᱱᱟᱴᱟᱜ᱾ ᱦᱚᱨᱤᱯᱩᱨ᱾ ᱦᱚᱨᱤᱯᱩᱨ ᱵᱟᱡᱟᱨ᱾ ᱤᱥᱞᱟᱢᱯᱩᱨ᱾ তো দেখা যাক কি হয়, সেখানে গিয়ে আমরা দেখবো। সেখানে গোলকিপারের বাধা। টিকিটের গাড়ি না পাইলে আমরা সে টাকা দিয়ে মদ খাবো, মদ খেয়ে আমরা চলে আসবো। শ্বশুর বাড়ি। মদ খেলে এমনিতে আমরা ভাগ্যবান হয়ে যাই। দেখা যাক কি হয়। ᱠᱟᱨᱚᱱ ᱫᱚ ᱦᱩᱭᱩᱜ ᱠᱟᱱᱟ ᱪᱮᱫ, ᱩᱱᱠᱩ ᱠᱚ ᱵᱟᱰᱟᱭ ᱧᱟᱢ ᱠᱟᱫᱟ ᱛᱮᱦᱮᱧ ᱟᱞᱮ ᱯᱮ ᱦᱚᱲ ᱛᱮ ᱯᱮᱭᱟ ᱦᱩᱱᱰᱟᱹ ᱞᱮ ᱤᱫᱤᱭᱟ᱾ ᱥᱤᱭᱳᱨ ᱮᱠᱵᱟᱨᱮ᱾ ᱚᱱᱟᱛᱮ ᱩᱱᱠᱩ ᱟᱨ ᱥᱟᱞᱟ ᱜᱟᱹᱰᱤ ᱠᱚ ᱞᱟᱦᱟ ᱨᱮᱜᱮ ᱠᱚ ᱤᱫᱤᱭᱮᱫᱟ᱾ ᱦᱮᱸ᱾ ᱤᱭᱟᱹ ᱫᱟᱠᱚ᱾ ᱦᱮᱸ, ᱢᱟ ᱛᱚᱵᱮ ᱱᱤᱭᱟᱹ ᱫᱚ ᱜᱟᱡᱟᱲ ᱫᱚ ᱵᱟᱝ ᱠᱟᱱᱟ, ᱱᱤᱭᱟᱹ ᱫᱚ ᱰᱟᱦᱟᱨ ᱠᱟᱱᱟ, ᱱᱤᱭᱟᱹ ᱫᱚ ᱵᱟᱜᱟᱱ ᱠᱟᱱᱟ, ᱟᱹᱰᱤ ᱵᱚᱛᱚᱨ ᱜᱮ ᱮᱞᱟᱠᱟ ᱠᱟᱱᱟ᱾ ᱱᱤᱭᱟᱹ ᱠᱚᱨᱮ ᱵᱚᱞᱮ ᱪᱷᱤᱱᱛᱟᱹᱭ ᱰᱟᱠᱟᱛᱤ ᱠᱚ ᱦᱩᱭᱩᱜᱼᱟ, ᱟᱞᱮ ᱠᱟᱱ ᱜᱮᱞᱮ ᱩᱱᱠᱩ ᱪᱷᱤᱱᱛᱟᱹᱭᱠᱟᱹᱨᱤ ᱫᱚ᱾ ᱟᱭᱢᱟ ᱫᱤᱱ ᱠᱷᱚᱱ ᱪᱷᱩᱴᱤ ᱨᱮ ᱢᱮᱱᱟᱜ ᱞᱮᱭᱟ, ᱚᱱᱟᱛᱮ ᱵᱟᱝ ᱦᱩᱭᱩᱜ ᱠᱟᱱᱟ᱾ ᱱᱮᱛᱟᱨ ᱫᱚ ᱚᱱᱠᱟ ᱠᱷᱚᱵᱚᱨ ᱫᱚ ᱵᱟᱝ ᱩᱰᱩᱠᱚᱜ ᱠᱟᱱᱟ᱾ ᱰᱟᱦᱟᱨ ᱫᱚ ᱚᱠᱟᱭ ᱱᱟᱭᱟ᱾ ᱛᱚ ᱴᱷᱤᱠ ᱜᱮᱭᱟ, ᱢᱟ ᱛᱚᱵᱮ ᱚᱱᱟ ᱵᱟᱡᱟᱨ ᱨᱮ ᱥᱮᱱ ᱠᱟᱛᱮ ᱦᱟᱸᱜ᱾ ᱟᱯᱮ ᱥᱟᱭᱠᱮᱞ ᱦᱤᱡᱩᱜ ᱠᱟᱱᱟ ᱯᱟᱥᱮ ᱠᱷᱚᱡ᱾ ᱵᱚᱛᱚᱨ ᱜᱮ ᱜᱟᱹᱰᱤ ᱠᱚ ᱦᱤᱡᱩᱜ ᱠᱟᱱᱟ ᱛᱚ, ᱚᱱᱟᱛᱮ ᱟᱹᱰᱤ ᱰᱮᱧᱡᱟᱨᱟᱥ ᱵᱷᱟᱵᱮ ᱞᱮ ᱛᱟᱲᱟᱢ ᱮᱫᱟ᱾ ᱡᱮᱱᱚ ᱜᱮᱨᱟᱱᱴᱤ, ᱞᱟᱭᱤᱯᱷ ᱨᱮᱭᱟᱜ ᱠᱳᱱᱳ ᱜᱮᱨᱟᱱᱴᱤ ᱵᱟᱹᱱᱩᱜᱼᱟ᱾ ᱚᱱᱟᱛᱮ ᱴᱤᱠᱤᱴ ᱦᱟᱛᱟᱣ ᱞᱮ ᱪᱟᱞᱟᱜ ᱠᱟᱱᱟ, ᱡᱮᱴᱟ ᱵᱟᱭᱤᱠ ᱞᱮ ᱦᱟᱛᱟᱣ ᱧᱟᱢ ᱫᱟᱲᱮᱭᱟᱜ᱾ ᱟᱨ ᱱᱚᱝᱠᱟ ᱪᱷᱩᱴᱟᱹᱣ ᱠᱟᱛᱮ ᱞᱮ ᱚᱴᱟᱝ ᱪᱟᱞᱟᱜᱼᱟ, ᱡᱤᱵᱚᱱ ᱥᱮᱥ᱾ ᱪᱟᱠᱟ ᱢᱟᱰᱨᱟᱜ ᱫᱚ ᱤᱱᱟᱹᱜ ᱞᱟᱹᱴᱩ ᱫᱚ ᱦᱟᱨᱟᱣ ᱠᱟᱱᱟ᱾ ᱦᱳᱭ ᱭᱟ᱾ ᱚᱸᱰᱮ ᱢᱟ ᱟᱫᱚᱞᱮ ᱵᱟᱝ ᱥᱮᱬᱟ᱾ ᱚᱱᱟ ᱛᱮᱜᱮ᱾ ᱢᱟ ᱛᱚᱵᱮ ᱠᱮᱢᱮᱨᱟ ᱫᱚᱧ ᱵᱚᱱᱫᱚᱭᱮᱫᱟ᱾ ᱟᱨ ᱚᱱᱟ ᱵᱟᱡᱟᱨ ᱠᱷᱚᱱ ᱦᱤᱡᱩᱜ ᱥᱚᱢᱚᱭ ᱱᱚᱝᱠᱟ ᱫᱚ ᱫᱟᱜ ᱧᱟᱢ ᱞᱮᱫ ᱞᱮᱭᱟ᱾ ᱛᱤᱥ ᱭᱟ? ᱮᱱᱟᱱ ᱧᱟᱢ ᱠᱮᱫ ᱞᱟᱦᱟ, ᱵᱟᱝ ᱫᱤᱥᱟᱹᱭᱮᱫᱟ᱾ ᱦᱳᱭ, ᱦᱳᱭ᱾ ᱚᱱᱟᱛᱮ ᱧᱮᱞ ᱫᱟᱲᱮᱭᱟᱜ ᱠᱟᱱᱟ ᱯᱮ, ᱞᱚᱦᱚᱫ ᱪᱟᱵᱟ ᱠᱟᱱᱟᱞᱮ ᱪᱮᱫ ᱞᱮᱠᱟ᱾ ᱮᱭ᱾ ᱟᱨ ᱚᱱᱟ ᱫᱚ ᱟᱨᱠᱤ ᱵᱷᱟᱜᱽᱜᱚ ᱨᱮᱱᱟᱜ ᱯᱚᱨᱤᱠᱠᱷᱟ ᱠᱚ ᱦᱟᱛᱟᱣ ᱠᱮᱫᱟ ᱢᱩᱪᱟᱹᱫ ᱵᱟᱝ? ᱳ ᱭᱟ, ᱯᱚᱨᱤᱠᱠᱷᱟᱢ ᱯᱟᱥ ᱠᱮᱫᱟ? ᱯᱟᱥ ᱵᱟᱠᱷᱟᱡ ᱫᱚ ᱫᱟᱜ ᱤᱧ ᱠᱟᱴᱟ ᱟᱹᱜᱩ ᱠᱮᱫᱟ᱾ ᱚ, ᱴᱷᱤᱠ ᱜᱮᱭᱟ᱾ ᱱᱚᱜᱼᱚᱭ ᱢᱤᱫᱴᱮᱡ ᱛᱟᱞᱮ ᱫᱟᱨᱮ ᱠᱟᱱᱟ ᱱᱤᱭᱟᱹ ᱫᱚ᱾ ᱫᱟᱜ, ᱫᱟᱜ, ᱫᱟᱜ ᱡᱚᱨᱚ ᱠᱟᱱᱟ᱾ ᱱᱚᱣᱟ ᱯᱚᱨᱤᱠᱠᱷᱟ ᱠᱟᱱᱟ᱾ ᱢᱟ ᱛᱚᱵᱮ᱾ ᱟᱥᱤᱨᱵᱟᱫᱽ ᱠᱟᱱᱟ᱾ ᱠᱷᱟᱡ ᱫᱚ᱾ ᱢᱟ ᱛᱚᱵᱮ ᱡᱚᱦᱟᱨ ᱜᱮ, ᱥᱮᱛᱟᱜ ᱡᱚᱦᱟᱨ᱾ ᱱᱤᱭᱟᱹ ᱠᱟᱱᱟ ᱚᱱᱟ ᱵᱟᱡᱟᱨ, ᱱᱚᱸᱰᱮ ᱞᱮ ᱦᱮᱡ ᱮᱱᱟ, ᱱᱚᱸᱰᱮ ᱦᱚᱸ ᱵᱟᱞᱮ ᱧᱟᱢ ᱞᱮᱫᱟ ᱵᱮᱞᱩᱱ ᱤᱭᱟᱹ᱾ ᱟᱹᱰᱤ ᱢᱩᱥᱠᱤᱞ᱾ ᱯᱩᱨᱟᱹ ᱤᱧᱟᱹᱜ ᱢᱮᱡᱟᱡᱽ ᱠᱷᱟᱨᱟᱯ ᱠᱟᱱ ᱛᱤᱧᱟᱹ᱾ ᱥᱟᱞᱟ ᱠᱟᱱᱟ ᱠᱚ, ᱢᱟᱱᱮ ᱚᱠᱚᱭ ᱫᱳᱥ ᱤᱧ ᱮᱢᱟ ᱠᱚᱣᱟ? ᱢᱟᱱᱮ ᱪᱮᱫ ᱤᱧ ᱢᱮᱱᱟ ᱟᱨᱠᱤ, ᱩᱱᱠᱩ ᱫᱤᱠᱩ ᱥᱟᱞᱟ ᱠᱟᱱᱟ ᱠᱚ, ᱥᱚᱥᱨᱚᱡ ᱢᱟᱨᱟᱱᱤ ᱫᱤᱠᱩ ᱥᱟᱞᱟ᱾ ᱦᱟᱱᱟ ᱵᱟᱡᱟᱨ ᱨᱮᱞᱮ ᱧᱮᱞ ᱠᱮᱫᱟ, ᱵᱟᱹᱱᱩᱜᱼᱟ ᱵᱮᱰᱚᱱᱟᱜ ᱜᱮ᱾ ᱚᱱᱟ ᱛᱮᱞᱮ ᱦᱮᱡ ᱮᱱᱟ ᱱᱚᱛᱮ 5-10 ᱠᱤᱞᱳᱢᱤᱴᱟᱨ ᱥᱟᱺᱜᱤᱧ, ᱱᱚᱸᱰᱮ ᱦᱚᱸ ᱵᱟᱹᱱᱩᱜᱼᱟ᱾ ᱪᱮᱫᱟᱜ ᱵᱟᱹᱱᱩᱜᱼᱟ? ᱫᱤᱠᱩ ᱞᱮ ᱠᱩᱞᱤ ᱵᱟᱲᱟ ᱠᱮᱫ ᱠᱚᱣᱟ, ᱢᱮᱱ ᱫᱟᱠᱚ ᱤᱭᱟᱹ ᱵᱚᱞᱮ ᱦᱩᱭ ᱞᱮᱱᱟ ᱜᱚᱱᱰᱚᱜᱳᱞ, ᱢᱟᱱᱮ ᱚᱱᱟ ᱵᱟᱡᱟᱨ ᱨᱮᱱ ᱪᱤᱞᱤ ᱦᱚᱸ ᱵᱟᱠᱚ ᱧᱟᱢ ᱞᱮᱫᱟ ᱵᱚᱞᱮ᱾ ᱚᱱᱟᱛᱮ ᱟᱨᱠᱤ ᱛᱮᱦᱮᱧ ᱫᱚ, ᱦᱳᱭ, ᱜᱟᱹᱰᱤ ᱵᱟᱠᱚ ᱵᱚᱞᱚ ᱦᱚᱪᱚ ᱞᱮᱫᱟ, ᱚᱱᱟ ᱚᱴᱳ ᱜᱟᱹᱰᱤ ᱟᱨᱠᱤ᱾ ᱴᱤᱠᱤᱴ ᱚᱠᱟ ᱛᱮ, ᱪᱮᱫ ᱜᱟᱹᱰᱤ ᱛᱮᱠᱚ ᱟᱹᱠᱷᱨᱤᱧ, ᱚᱴᱳ ᱵᱚᱠᱥ ᱛᱟᱦᱮᱱ, ᱚᱱᱟ ᱜᱟᱹᱰᱤ ᱵᱟᱠᱚ ᱵᱚᱞᱚ ᱦᱚᱪᱚ ᱞᱮᱫᱟ᱾ ᱛᱚ ᱚᱱᱟ ᱠᱟᱨᱚᱱ ᱛᱮ ᱢᱟᱱᱮ ᱱᱤᱭᱟᱹ ᱵᱟᱡᱟᱨ ᱨᱮᱦᱚᱸ ᱵᱟᱝ, ᱦᱟᱱᱟ ᱵᱟᱡᱟᱨ ᱨᱮᱦᱚᱸ ᱵᱟᱝ, ᱵᱟᱹᱱᱩᱜᱼᱟ᱾ ᱜᱟᱹᱰᱤ ᱠᱚ ᱯᱟᱨᱚᱢᱚᱜ ᱠᱟᱱᱟ᱾ ᱦᱳᱭ᱾ ᱪᱮᱫ ᱠᱚ ᱯᱟᱥ ᱠᱟᱱ ᱛᱟᱵᱚᱱᱟ? ᱟᱨ ᱢᱟᱱᱮ ᱛᱤᱦᱤᱧ ᱫᱚ ᱮᱠᱵᱟᱨᱮ ᱥᱤᱭᱳᱨ ᱛᱟᱦᱮᱸ ᱠᱟᱱᱟ ᱭᱟ, ᱪᱮᱫ ᱮᱢ ᱵᱟᱰᱟᱭᱟ? ᱵᱚᱞᱮ ᱤᱧ ᱨᱟᱥᱤ ᱵᱚᱞᱮ ᱧᱮᱞ ᱠᱟᱫᱟ, ᱚᱸᱰᱮ ᱠᱚ ᱢᱮᱱ ᱠᱟᱫᱟ ᱡᱮ ᱛᱤᱦᱤᱧ ᱞᱚᱴᱟᱨᱤ ᱨᱮ, ᱚᱱᱮ ᱥᱠᱨᱤᱱᱥᱚᱴ ᱤᱧ ᱩᱫᱩᱜ ᱟᱯᱮ ᱠᱟᱱᱟ᱾ ᱚᱸᱰᱮ ᱯᱮ ᱧᱮᱞ ᱫᱟᱲᱮᱭᱟᱜ ᱠᱟᱱᱟ, ᱮᱠᱵᱟᱨᱮ ᱥᱤᱭᱳᱨ ᱵᱷᱟᱵᱮ ᱠᱚ ᱚᱞ ᱠᱟᱫᱟ, ᱞᱚᱴᱟᱨᱤ ᱛᱤᱦᱤᱧ ᱫᱚ ᱧᱟᱢ ᱜᱮᱭᱟᱢ᱾ ᱧᱟᱢ ᱜᱮᱭᱟᱢ, ᱢᱤᱥ ᱦᱳᱭ, ᱵᱟᱹᱱᱩᱜᱼᱟ᱾ ᱢᱤᱥ ᱵᱟᱹᱱᱩᱜᱼᱟ᱾ ᱚᱸᱰᱮ ᱠᱟᱞᱟᱨ ᱠᱚ ᱥᱟᱫᱟ ᱠᱟᱞᱟᱨ, ᱚᱸᱰᱮ ᱥᱚᱝᱠᱷᱟ ᱛᱟᱦᱮᱸ ᱠᱟᱱᱟ 35 ᱥᱚᱝᱠᱷᱟ, ᱟᱨ ᱛᱟᱦᱮᱸ ᱠᱟᱱᱟ ᱥᱩᱵᱷᱚ ᱫᱤᱠ ᱫᱚ ᱦᱩᱭᱩᱜ ᱠᱟᱱᱟ ᱯᱩᱨᱵᱚ ᱫᱤᱠ, ᱢᱟᱱᱮ ᱯᱩᱨᱩᱵ ᱥᱮᱫ ᱥᱟᱢᱟᱝ ᱠᱟᱛᱮ ᱚᱸᱰᱮ ᱠᱩᱲᱤ ᱜᱤᱫᱽᱨᱟᱹ ᱧᱩᱛᱩᱢᱤᱧ ᱚᱞ ᱠᱮᱜᱼᱟ, ᱛᱤᱱᱟᱹᱜ ᱢᱚᱡᱽ᱾ ᱟᱨ ᱱᱤᱥᱪᱤᱛ ᱤᱧ ᱧᱟᱢ ᱠᱮᱜᱼᱟ, ᱚᱱᱟ ᱢᱚᱴᱚᱨ ᱥᱟᱭᱠᱮᱞ ᱪᱟᱞᱟᱣ ᱮᱱᱟ᱾ ᱮᱠᱫᱚᱢ ᱚᱱᱠᱟ ᱢᱚᱴᱚᱨ ᱥᱟᱭᱠᱮᱞ ᱦᱟᱛᱟᱣ ᱠᱟᱛᱮ ᱤᱧ ᱪᱷᱩᱴᱟᱹᱣ ᱦᱮᱡ ᱠᱚᱜᱼᱟ ᱚᱸᱰᱮ ᱠᱷᱚᱡ, ᱢᱮᱞᱟ ᱠᱷᱚᱡ᱾ ᱥᱟᱞᱟ ᱠᱟᱱᱟ ᱠᱚ᱾ ᱡᱟᱥ ᱠᱟᱱᱟ ᱪᱟᱵᱟ ᱠᱟᱱ ᱛᱤᱧᱟᱹ᱾ ᱢᱟᱱᱮ ᱮᱢᱚᱱ ᱠᱚᱯᱟᱞ, ᱦᱮᱸ, ᱱᱤᱭᱟᱹ ᱵᱷᱤᱰᱤᱭᱳ ᱵᱮᱱᱟᱣ ᱵᱮᱱᱟᱣ ᱛᱮᱜᱮ ᱯᱷᱳᱱ ᱨᱮᱭᱟᱜ ᱢᱮᱢᱳᱨᱤ ᱦᱚᱸ ᱯᱷᱩᱞ ᱪᱟᱵᱟᱭᱮᱱᱟ᱾ ᱥᱟᱞᱟ ᱢᱮᱢᱳᱨᱤ, ᱢᱳᱵᱟᱭᱤᱞ ᱦᱚᱸ ᱚᱱᱠᱟ ᱫᱚᱧ ᱪᱟᱯᱟᱫ ᱜᱤᱰᱤ ᱠᱟᱜᱼᱟ᱾ ᱪᱮᱫ ᱞᱮᱠᱟ ᱠᱟᱱᱟᱢ ᱟᱢ ᱫᱚ? ᱟᱢᱟᱜ ᱦᱚᱸ ᱠᱚᱯᱟᱞ ᱠᱷᱟᱨᱟᱯ, ᱥᱟᱞᱟ ᱟᱢ ᱦᱚᱸᱧ ᱪᱟᱯᱟᱫ ᱜᱤᱰᱤ ᱠᱟᱢᱟ ᱚᱱᱛᱮ᱾ ᱚᱲᱟᱜ ᱥᱮᱱ ᱠᱟᱛᱮ ᱥᱟᱞᱟ ᱫᱟᱛᱨᱚᱢ ᱛᱮ ᱪᱟᱹᱱᱫᱤ ᱜᱮᱫ ᱪᱷᱤᱸᱰᱟᱹᱣ ᱠᱟᱛᱮ ᱥᱮᱛᱟᱧ ᱡᱚᱢ ᱦᱚᱪᱚ ᱠᱚᱣᱟ᱾ ᱥᱟᱞᱟ ᱮᱱᱦᱚᱸ ᱠᱩᱛᱛᱟ ᱵᱟᱜᱚ ᱡᱩᱫᱤ ᱡᱟᱦᱟᱱᱟᱜ ᱦᱩᱭ ᱞᱮᱱ ᱠᱷᱟᱡ, ᱪᱮᱫ ᱱᱤᱭᱟᱹ ᱠᱚᱯᱟᱞ ᱫᱚᱦᱚ ᱠᱟᱛᱮ ᱡᱟᱦᱟᱱ ᱞᱟᱵᱷ ᱢᱮᱱᱟᱜᱼᱟ? ᱥᱟᱞᱟ ᱛᱤᱦᱤᱧ ᱱᱤᱥᱪᱤᱛ ᱤᱧ ᱧᱟᱢ ᱠᱮᱭᱟ, ᱵᱟᱨᱭᱟ ᱢᱚᱴᱚᱨ ᱥᱟᱭᱠᱮᱞ ᱤᱧ ᱧᱟᱢ ᱠᱮᱭᱟ, ᱥᱟᱞᱟ ᱵᱟᱨᱭᱟ ᱴᱤᱠᱤᱴ ᱵᱚᱞᱮᱧ ᱦᱟᱛᱟᱣ ᱠᱮᱭᱟ᱾ ᱯᱮᱭᱟ᱾ ᱯᱮᱭᱟ ᱫᱚ ᱪᱤᱠᱟᱹᱛᱮ? ᱟᱢᱟᱜ ᱠᱚᱯᱟᱞ ᱨᱮᱭᱟᱜ ᱠᱟᱛᱷᱟ ᱫᱚ ᱵᱟᱹᱧ ᱢᱮᱱᱫᱟ, ᱤᱧᱟᱹᱜ ᱠᱚᱯᱟᱞ ᱨᱮᱭᱟᱜ ᱠᱟᱛᱷᱟᱧ ᱢᱮᱱᱫᱟ, ᱥᱟᱞᱟ ᱚᱱᱟ ᱠᱚ᱾ ᱭᱟ, ᱥᱟᱞᱟ, ᱤᱧᱟᱹᱜ ᱠᱚᱯᱟᱞ ᱦᱚᱸ ᱟᱹᱰᱤ ᱢᱚᱡᱽ ᱛᱟᱦᱮᱸ ᱠᱟᱱᱟ, ᱤᱧ ᱦᱚᱸ ᱥᱩᱯᱩᱨ ᱧᱮᱠᱟ ᱛᱟᱦᱮᱸ ᱠᱟᱱᱟ, ᱪᱮᱫᱟᱜ ᱵᱟᱝ ᱦᱩᱭ ᱞᱮᱱᱟ? ᱭᱟ, ᱜᱟᱹᱰᱤ ᱨᱟᱠᱟᱵ ᱛᱮᱦᱤᱧ ᱚᱵᱚᱥᱛᱟ ᱦᱩᱭᱮᱱ ᱛᱤᱧᱟᱹ ᱱᱤᱭᱟᱹ ᱚᱵᱚᱥᱛᱟ ᱛᱮᱦᱤᱧ᱾ ᱛᱮᱦᱤᱧ ᱴᱟᱠᱟ ᱠᱚ ᱚᱲᱟᱜ ᱠᱷᱚᱱ ᱴᱟᱠᱟ ᱠᱩᱢᱵᱽᱲᱩ ᱠᱟᱛᱮ ᱛᱮᱦᱤᱧ ᱥᱤᱨᱤᱭᱟᱥ ᱛᱤᱧ ᱢᱮᱱᱫᱟ᱾ ᱦᱳᱭ, ᱥᱤᱨᱤᱭᱟᱥ᱾ ᱡᱟᱥ ᱠᱟᱱᱟ᱾ ᱤᱧ ᱱᱩᱭ ᱴᱷᱮᱱ ᱤᱧ ᱥᱮᱱ ᱞᱮᱱᱟ, ᱱᱩᱭ ᱤᱧᱟᱹᱜ ᱨᱟᱥᱤ ᱯᱷᱚᱞᱮ ᱠᱩᱞᱤ ᱠᱤᱫᱤᱧᱟ, ᱤᱧ ᱞᱟᱹᱭ ᱟᱫᱮᱭᱟ᱾ ᱟᱨ ᱤᱧᱟᱹᱜ ᱨᱟᱥᱤ ᱯᱷᱚᱞᱮ ᱧᱮᱞ ᱠᱮᱫ ᱛᱤᱧᱟᱹ, ᱤᱧᱟᱹᱜ ᱨᱟᱥᱤ ᱯᱷᱚᱞ ᱦᱚᱸ ᱛᱤᱦᱤᱧ ᱫᱚ ᱟᱹᱰᱤ ᱢᱚᱡᱽ ᱜᱮ ᱛᱟᱦᱮᱸ ᱠᱟᱱᱟ᱾ ᱥᱟᱞᱟ, ᱤᱧ ᱢᱮᱱ ᱫᱟ ᱛᱤᱦᱤᱧ ᱪᱮᱫ ᱦᱚᱸ ᱵᱟᱹᱧ ᱴᱤᱠᱤᱴ ᱤᱧ ᱠᱟᱴᱟᱣ ᱜᱮᱭᱟ᱾ ᱦᱳᱭ᱾ ᱚᱲᱟᱜ ᱤᱧ ᱥᱮᱱ ᱮᱱᱟ, ᱚᱲᱟᱜ ᱨᱮ ᱯᱚᱭᱥᱟ ᱫᱮᱱ ᱴᱤᱠᱤᱴ ᱤᱧ ᱠᱟᱴᱟᱣ ᱠᱮᱫᱟ, ᱴᱟᱠᱟ ᱵᱟᱠᱚ ᱮᱢᱟᱫᱤᱧᱟᱹ᱾ ᱠᱤᱱᱛᱩ ᱴᱟᱠᱟᱧ ᱠᱩᱢᱵᱽᱲᱩ ᱠᱮᱫᱟ᱾ ᱦᱮᱡ ᱠᱮᱫᱮ᱾ ᱴᱟᱠᱟᱧ ᱠᱩᱢᱵᱽᱲᱩ ᱠᱟᱛᱮᱧ ᱦᱮᱡ ᱮᱱᱟ᱾ ᱦᱮᱡ ᱠᱟᱛᱮ ᱤᱧ ᱧᱮᱞᱮᱫ ᱠᱟᱱ ᱵᱟᱹᱱᱩᱜ᱾ ᱪᱤᱠᱟᱹᱭᱮᱱᱟ? ᱵᱟᱹᱱᱩᱜᱼᱟ ᱚᱸᱰᱮ ᱵᱟᱡᱟᱨ ᱨᱮ᱾ ᱚᱱᱟ ᱫᱚ ᱫᱚᱥᱟᱨ ᱵᱟᱡᱟᱨᱤᱧ ᱥᱮᱱ ᱮᱱᱟ᱾ ᱦᱮᱸ᱾ ᱚᱸᱰᱮ ᱢᱤᱫᱴᱮᱱ ᱦᱟᱲᱟᱢᱤᱧ ᱧᱟᱢ ᱠᱮᱫᱮᱭᱟ᱾ ᱦᱳᱭ᱾ ᱩᱱᱤ ᱦᱟᱲᱟᱢᱤᱧ ᱠᱩᱞᱤ ᱠᱮᱫᱮᱭᱟ᱾ ᱩᱱᱤ ᱦᱟᱲᱟᱢ ᱜᱟᱹᱭ ᱰᱟᱠᱮ, ᱩᱱᱤ ᱦᱚᱸ ᱢᱮᱱᱫᱟ, ᱚᱱᱠᱟ ᱫᱚ ᱵᱟᱠᱚ ᱢᱮᱱᱟᱭᱟ᱾ ᱚᱱᱠᱟ ᱜᱮᱠᱚ ᱢᱮᱱᱟᱭᱟ᱾ ᱩᱱᱤ ᱦᱟᱲᱟᱢ ᱜᱮ ᱤᱧᱟᱹᱜ ᱢᱚᱱᱮ ᱨᱟᱹᱯᱩᱫ ᱠᱮᱫ ᱛᱤᱧᱟᱹ᱾ ᱦᱮᱸ᱾ ᱟᱫᱚ ᱟᱵᱟᱨ ᱞᱟᱭᱤᱴ ᱫᱚ ᱡᱩᱞ ᱢᱮ, ᱥᱟᱵ ᱞᱟᱦᱟ ᱥᱮᱫ ᱪᱮᱫ ᱦᱚᱸ ᱵᱟᱹᱧ ᱧᱮᱞ ᱧᱟᱢ ᱮᱫᱟ᱾ ᱚᱠᱟ ᱥᱮᱫ ᱜᱟᱰᱞᱟ ᱠᱚ ᱢᱮᱱᱟᱜᱼᱟ, ᱠᱷᱟᱹᱭᱩᱜ ᱠᱚ ᱢᱮᱱᱟᱜᱼᱟ᱾ ᱟᱫᱚ ᱩᱱᱤ ᱦᱟᱲᱟᱢᱮ ᱢᱮᱱᱫᱟ, ᱴᱷᱤᱠ ᱜᱮᱭᱟ᱾ ᱩᱱᱤ ᱦᱟᱲᱟᱢᱮ ᱢᱮᱱᱫᱟ, ᱠᱚᱭᱮᱠ ᱫᱤᱱ ᱞᱟᱦᱟᱨᱮ, ᱵᱟᱨ ᱯᱮ ᱫᱤᱱ ᱞᱟᱦᱟᱨᱮ ᱵᱚᱞᱮ, ᱦᱳᱭ᱾ ᱤᱭᱟᱹ ᱞᱮᱫᱟ ᱠᱚ᱾ ᱴᱤᱠᱤᱴ ᱜᱟᱹᱰᱤ ᱠᱚ, ᱴᱤᱠᱤᱴ ᱠᱚ ᱠᱟᱴᱟᱣ ᱞᱮᱫᱟ ᱚᱱᱮ ᱱᱚᱣᱟ ᱟᱞᱮ ᱮᱞᱟᱠᱟ ᱵᱟᱹᱥᱤ ᱱᱚᱛᱮ ᱨᱮᱱ᱾ ᱟᱫᱚ ᱚᱱᱟ ᱚᱠᱟ ᱵᱚᱠᱥ ᱴᱤᱠᱤᱴ ᱠᱚ ᱠᱟᱴᱟᱣ ᱞᱮᱫ, ᱚᱱᱟ ᱵᱚᱠᱥ ᱵᱚᱞᱮ ᱦᱟᱸᱰᱮ ᱵᱟᱠᱚ ᱩᱵ ᱞᱮᱫᱟ᱾ ᱦᱳᱭ᱾ ᱚᱱᱟ ᱠᱟᱨᱚᱱ ᱛᱮ ᱫᱚᱥᱟᱨ ᱫᱤᱱ ᱡᱚᱠᱷᱚᱱ ᱴᱤᱠᱤᱴ ᱜᱟᱹᱰᱤ ᱦᱮᱡ ᱮᱱᱟ, ᱩᱱ ᱡᱚᱠᱷᱚᱱ ᱩᱱᱠᱩ ᱜᱟᱹᱰᱤ ᱠᱚ ᱟᱴᱠᱟᱣ ᱠᱮᱫᱟ᱾ ᱟᱹᱭ ᱥᱟᱞᱟ ᱠᱟᱱᱟ ᱯᱮ᱾ ᱨᱟᱸᱜᱟᱣ ᱠᱟᱱᱟ ᱠᱚ᱾ ᱴᱤᱠᱤᱴ ᱵᱟᱠᱚ ᱟᱹᱠᱷᱨᱤᱧ ᱦᱚᱪᱚ ᱠᱚᱣᱟ, ᱴᱤᱠᱤᱴ ᱨᱮᱱᱟᱜ ᱜᱟᱹᱰᱤ ᱦᱚᱸ ᱵᱟᱠᱚ ᱟᱲᱟᱜᱟ᱾ ᱛᱟᱨᱯᱚᱨ ᱯᱩᱞᱤᱥ ᱠᱚ ᱦᱮᱡ ᱮᱱᱟ᱾ ᱛᱟᱨᱯᱚᱨ ᱚᱱᱮ ᱡᱮ ᱡᱷᱟᱢᱮᱞᱟ ᱜᱚᱱᱰᱚᱜᱳᱞ ᱦᱟᱱᱠᱟ ᱱᱤᱝᱠᱟ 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 ᱛᱮ ᱯᱩᱞᱤᱥ ᱜᱟᱹᱰᱤ ᱠᱚ ᱤᱫᱤ ᱠᱮᱫᱟ᱾ ᱟᱨ ᱟᱞᱮ ᱱᱚᱜᱼᱚᱭ ᱛᱮᱦᱮᱧ ᱞᱮ ᱦᱮᱡ ᱮᱱᱟ᱾ ᱦᱮᱸ ᱵᱟᱭ? ᱦᱮᱡ ᱠᱟᱛᱮ ᱪᱚᱯᱚᱡ᱾ ᱥᱟᱞᱟ ᱮᱢᱚᱱ ᱥᱟᱞᱟ ᱪᱮᱫ ᱤᱧ ᱢᱮᱱᱟ ᱟᱨᱠᱤ᱾ ᱵᱷᱤᱰᱤᱭᱳ ᱫᱚ ᱪᱟᱞᱟᱜ ᱠᱟᱱ ᱜᱮᱭᱟ, ᱦᱮᱸ, ᱪᱟᱞᱟᱜ ᱠᱟᱱ ᱜᱮᱭᱟ ᱱᱤᱭᱟᱹ᱾ ᱮᱢᱚᱱ ᱨᱟᱸᱜᱟᱣ ᱛᱤᱧ ᱜᱟᱨᱢᱟᱣ ᱪᱟᱵᱟᱭᱮᱱᱟ ᱥᱟᱞᱟ᱾ ᱫᱟᱜ ᱨᱮ ᱞᱚᱦᱚᱫ ᱠᱟᱛᱮ ᱞᱮ ᱦᱮᱡ ᱮᱱᱟ᱾ ᱞᱚᱦᱚᱫ ᱠᱟᱛᱮ ᱱᱟᱥᱮ ᱱᱟᱥᱮ ᱫᱟᱜ ᱠᱟᱱ ᱛᱟᱦᱮᱱᱟ ᱡᱟᱹᱯᱩᱫ᱾ ᱟᱨ ᱥᱟᱨᱟᱫᱤᱱ ᱛᱤᱱᱟᱹᱜ ᱥᱤᱛᱩᱝ, ᱡᱟᱨᱟᱜ ᱡᱟᱨᱟᱜ ᱥᱤᱛᱩᱝ, ᱥᱮᱨᱢᱟ ᱥᱤᱛᱩᱝ ᱫᱟᱫᱟ, ᱡᱟᱨᱟᱜ ᱡᱟᱨᱟᱜ᱾ ᱟᱨ ᱥᱚᱥᱨᱟᱭ ᱢᱟᱨᱟᱱᱤ ᱥᱟᱞᱟ ᱡᱟᱥ ᱠᱷᱟᱨᱟᱯ᱾ ᱤᱭᱟᱹ, ᱟᱢ ᱫᱚ ᱨᱟᱸᱜᱟᱣ ᱵᱟᱢ ᱟᱹᱭᱠᱟᱹᱣ ᱫᱟ? ᱟᱢ ᱫᱚ ᱤᱧ ᱢᱟ ᱨᱟᱸᱜᱟᱣ ᱛᱮ ᱪᱩᱴᱤᱧ ᱧᱩᱨ ᱠᱮᱫᱟ᱾ ᱦᱮᱸ, ᱪᱮᱫ ᱟᱨᱤᱧ ᱢᱮᱱᱟ? ᱦᱮᱸ, ᱨᱟᱸᱜᱟᱣ ᱛᱮ ᱪᱩᱴᱤᱧ ᱧᱩᱨ ᱠᱮᱫᱟ᱾ ᱪᱩᱴᱤ ᱦᱚᱸ ᱪᱟᱵᱟ ᱦᱮᱡ ᱮᱱᱟ᱾ ᱪᱮᱫ ᱟᱨᱤᱧ ᱢᱮᱱᱟ? ᱟᱹᱰᱤ ᱢᱩᱥᱠᱤᱞ, ᱱᱩᱭ ᱨᱟᱸᱜᱟᱣ ᱛᱮ ᱵᱤᱲᱤ ᱧᱩᱭᱫᱟ᱾ ᱪᱮᱫ ᱟᱨᱮᱢ ᱢᱮᱱᱟ? ᱢᱟᱱᱮ, ᱱᱤᱥᱪᱤᱛ ᱛᱟᱦᱮᱸ ᱠᱟᱱᱟ ᱭᱟ᱾ ᱵᱟᱨᱭᱟ ᱴᱤᱠᱤᱴ ᱵᱟᱹᱞᱤᱧ ᱦᱟᱛᱟᱣ ᱜᱮᱭᱟ᱾ ᱵᱟᱲᱟᱣ ᱛᱮ ᱦᱚᱸ᱾ ᱟᱞᱞᱟ᱾ ᱟᱞᱮᱭᱟᱜ ᱠᱟᱛᱷᱟ ᱛᱟᱦᱮᱸ ᱠᱟᱱᱟ, ᱛᱤᱱᱟᱹᱜ ᱢᱚᱡᱽ᱾ ᱱᱩᱭ ᱯᱩᱥᱤ᱾ ᱧᱟᱢ ᱠᱮᱜᱼᱟ ᱵᱚᱱ ᱵᱚᱞᱮ᱾ ᱯᱩᱥᱤ ᱦᱚᱸ ᱱᱤᱛᱚᱜ ᱵᱟᱭ ᱵᱚᱛᱚᱨ ᱟᱞᱮ ᱠᱟᱱᱟ᱾ ᱦᱳᱭ᱾ ᱩᱱᱟᱹᱜ ᱥᱟᱦᱚᱥ᱾ ᱯᱩᱥᱤ ᱢᱮᱱᱫᱟ, "ᱱᱩᱠᱩᱣᱟᱜ ᱫᱚ ᱠᱩᱛᱛᱟ ᱵᱷᱟᱜᱽᱜᱚ ᱠᱟᱱ ᱛᱟᱠᱚᱣᱟ᱾" ᱥᱮᱛᱟ ᱪᱟᱹᱱᱫᱤ᱾ ᱥᱟᱞᱟ᱾ ᱛᱟᱢᱥᱟ᱾ ᱡᱟ ᱥᱟᱞᱟ᱾ ᱪᱮᱫ ᱮᱢ ᱢᱮᱱᱟ ᱨᱮᱭᱟ? ᱟᱨ ᱪᱮᱫ ᱤᱧ ᱢᱮᱱᱟ? ᱦᱮᱡ! ᱪᱟᱵᱟ ᱠᱟᱜ ᱨᱮᱜᱮ ᱱᱚᱸᱰᱮ ᱜᱮ᱾ ᱦᱮᱸ, ᱡᱚᱛᱚ ᱦᱚᱲ ᱜᱮ ᱡᱚᱦᱟᱨ᱾ ᱡᱚᱦᱟᱨ᱾ ᱦᱮᱸ᱾ ᱢᱚᱡᱽ ᱛᱮ ᱛᱟᱦᱮᱱ ᱯᱮ᱾ ᱢᱚᱡᱽ ᱛᱮ ᱛᱟᱦᱮᱱ ᱯᱮ᱾ ᱟᱨ ᱱᱚᱝᱠᱟ, ᱢᱟᱱᱮ, ᱪᱮᱫ ᱤᱧ ᱢᱮᱱᱟ, ᱟᱨ ᱚᱱᱟᱜᱮ ᱵᱟᱹᱧ ᱵᱩᱡᱷᱟᱹᱣ ᱫᱟ᱾ ᱚᱱᱟ ᱢᱟᱜ ᱡᱷᱟᱲ, ᱢᱟᱱᱮ, ᱵᱟᱥ ᱫᱚ ᱟᱵᱚ ᱠᱚᱯᱟᱞ ᱨᱮᱜᱮ ᱚᱞ ᱢᱮᱱᱟᱜᱼᱟ, ᱚᱱᱟ ᱫᱚ ᱵᱟᱝ ᱢᱩᱪᱷᱟᱹᱜᱼᱟ᱾ ᱵᱟᱝ ᱢᱩᱪᱷᱟᱹᱜᱼᱟ᱾ ᱡᱟᱦᱟᱸ ᱛᱤᱱᱟᱹᱜ ᱜᱮᱢ ᱪᱮᱥᱴᱟᱭ᱾ ᱟᱨᱮ, ᱥᱤᱭᱳᱨ ᱛᱟᱦᱮᱸ ᱠᱟᱱᱟ, ᱵᱟᱨᱭᱟ ᱢᱚᱴᱚᱨ ᱥᱟᱭᱠᱮᱞ ᱧᱟᱢ ᱠᱮᱫ, ᱮᱠᱵᱟᱨᱮ ᱱᱤᱥᱪᱤᱛ, ᱥᱯᱚᱥᱴᱚ ᱵᱷᱟᱵᱮ᱾ ᱵᱩᱡᱷᱟᱹᱣ ᱨᱮᱱᱟᱜ ᱪᱮᱥᱴᱟᱭ᱾ ᱵᱩᱡᱷᱟᱹᱣ ᱨᱮᱱᱟᱜ ᱪᱮᱥᱴᱟᱭ ᱯᱮ, ᱦᱮᱸ᱾ ᱮᱢᱱᱤ ᱮᱢᱱᱤ ᱤᱱᱟᱹᱜ ᱧᱤᱫᱟᱹ ᱞᱟᱭᱤᱵᱷ ᱞᱮ ᱦᱮᱡ ᱠᱟᱱᱟ᱾ ᱠᱷᱟᱡ ᱫᱚ᱾ ᱞᱟᱭᱤᱵᱷ ᱫᱚ ᱵᱟᱝ ᱪᱟᱞᱟᱜ ᱠᱟᱱᱟ᱾ ᱵᱟᱝ᱾ ᱮᱱᱦᱚᱸ ᱚᱱᱠᱟ ᱧᱩᱛ ᱨᱮ ᱠᱟᱲᱟ ᱞᱮᱠᱟ ᱛᱟᱲᱟᱢ ᱠᱟᱛᱮ ᱞᱮ ᱵᱷᱤᱰᱤᱭᱳ ᱞᱮ ᱵᱮᱱᱟᱣ ᱮᱫᱟ᱾ ᱟᱹᱣᱲᱤᱭᱟ ᱢᱮᱡᱟᱡᱽ ᱨᱮᱭᱟᱜ ᱵᱮᱯᱟᱨ ᱢᱮᱱᱟᱜᱼᱟ ᱛᱚ᱾ ᱨᱟᱸᱜᱟᱣ ᱠᱟᱱᱟ ᱞᱮ ᱚᱱᱠᱟ ᱜᱮ᱾ ᱛᱟᱦᱚᱞᱮ? ᱧᱮᱞ ᱫᱟ ᱯᱮ ᱞᱟᱸᱫᱟ ᱵᱟᱲᱟᱭ ᱠᱟᱱᱟ ᱞᱮ, ᱵᱮᱲᱟ ᱞᱟᱸᱫᱟ ᱫᱚ ᱚᱱᱠᱟ ᱵᱟᱨᱦᱮ ᱵᱟᱨᱦᱮ ᱛᱮᱜᱮ ᱞᱟᱸᱫᱟᱭᱮᱫᱟ᱾ ᱨᱟᱸᱜᱟᱣ ᱞᱮ ᱨᱟᱸᱜᱟᱣ ᱠᱟᱱᱟ, ᱨᱟᱸᱜᱟᱣ ᱛᱮᱫᱚ ᱮᱱᱛᱮ ᱟᱭᱢᱟ ᱵᱷᱟᱥᱟ, ᱟᱭᱢᱟ ᱨᱚᱠᱚᱢ ᱠᱟᱛᱷᱟ ᱛᱩᱫᱩᱜᱼᱟ᱾ ᱦᱳᱭ᱾ ᱠᱤᱱᱛᱩ ᱚᱱᱟ ᱵᱟᱞᱮ ᱨᱚᱲ ᱮᱫᱟ, ᱚᱱᱟ ᱫᱚ ᱞᱟᱸᱫᱟ ᱛᱮᱞᱮ ᱮᱥᱮᱫ ᱮᱫᱟ᱾ ᱦᱳᱭ᱾ ᱵᱩᱡᱷᱟᱹᱣ ᱨᱮᱱᱟᱜ ᱪᱮᱥᱴᱟᱭ ᱯᱮ᱾ ᱵᱟᱠᱷᱟᱡ ᱮᱢᱚᱱ ᱮᱢᱚᱱ ᱞᱮ ᱮᱜᱮᱨ ᱠᱮᱭᱟ, ᱦᱮᱸ᱾ ᱮᱠᱵᱟᱨᱮ ᱧᱮᱞ ᱯᱮ ᱪᱮᱫ ᱞᱮᱠᱟᱧ ᱜᱟᱨᱢᱟᱣ ᱠᱟᱱᱟ ᱨᱟᱸᱜᱟᱣ ᱛᱮ᱾ ᱛᱟᱢᱥᱟ, ᱡᱟᱥ ᱠᱷᱟᱨᱟᱯ᱾ ᱜᱚᱨᱚᱢ ᱠᱟᱱᱟᱭ᱾ ᱜᱚᱨᱚᱢ᱾ ᱮ ᱪᱟᱞᱟ᱾ ᱮᱭ ᱭᱟ, ᱵᱟᱢ ᱜᱚᱨᱚᱢ ᱠᱟᱱᱟ? ᱵᱟᱝ ᱭᱟ, ᱚᱱᱟ ᱫᱚ ᱞᱚᱞᱚ ᱠᱟᱱᱟ᱾ ᱚᱱᱟ ᱜᱮ ᱟᱨᱠᱤ ᱫᱤᱠᱩ ᱫᱚ ᱜᱚᱨᱚᱢ ᱠᱚ ᱢᱮᱛᱟᱜᱼᱟ᱾ ᱮᱭ ᱥᱟᱞᱟ, ᱢᱮᱡᱟᱡᱽ ᱠᱷᱟᱨᱟᱯ᱾ ᱱᱚᱝᱠᱟ ᱚᱸᱰᱮ ᱫᱚ ᱠᱚᱯᱟᱞ ᱫᱚᱥ ᱫᱚ ᱚᱠᱚᱭᱟᱜ ᱠᱟᱱᱟ? ᱫᱚᱥ ᱫᱚ ᱠᱟᱱᱟ ᱩᱱᱠᱩ ᱥᱟᱞᱟ ᱡᱚᱱᱚᱜᱚᱱᱟᱜ, ᱩᱱᱠᱩ ᱚᱠᱚᱭᱴᱟᱜ ᱜᱟᱹᱰᱤ ᱥᱚᱥᱨᱚᱡ᱾ ᱩᱱᱠᱩ ᱚᱠᱚᱭ ᱟᱨᱠᱤ ᱩᱱᱠᱩ ᱜᱟᱹᱰᱤ ᱠᱚ ᱟᱴᱠᱟᱣ ᱞᱮᱫᱟ, ᱚᱠᱚᱭ ᱠᱚ ᱜᱚᱱᱰᱚᱜᱳᱞ ᱠᱚ ᱞᱟᱜᱟᱣ ᱞᱮᱫᱟ, ᱩᱱᱠᱩ ᱥᱟᱞᱟ ᱠᱚᱣᱟᱜ ᱠᱚᱯᱟᱞ ᱵᱟᱹᱱᱩᱜ ᱛᱮᱜᱮ ᱵᱚᱞᱮ ᱦᱚᱲ ᱦᱚᱸ ᱵᱟᱠᱚ ᱤᱭᱟᱹ ᱦᱚᱪᱚ ᱟᱠᱚᱣᱟ᱾ ᱩᱱᱠᱩ ᱠᱟᱨᱚᱱ ᱛᱮ ᱛᱮᱦᱮᱧ ᱟᱞᱮᱭᱟᱜ ᱱᱤᱭᱟᱹ ᱚᱵᱚᱥᱛᱷᱟ᱾ ᱥᱟᱞᱟ᱾ ᱤᱱ ᱦᱤᱞᱳᱜ ᱜᱚᱱᱰᱚᱜᱳᱞ ᱡᱚᱠᱷᱚᱡ ᱡᱩᱫᱤ ᱟᱞᱮ ᱱᱚᱰᱮ ᱛᱟᱦᱮᱱ ᱠᱷᱟᱡ᱾ ᱦᱳᱭ᱾ ᱥᱟᱞᱟ ᱠᱟᱱᱟ ᱠᱚ, ᱟᱹᱰᱤ ᱜᱮ ᱦᱚᱲ ᱭᱟ ᱪᱮᱫ ᱮᱢ ᱢᱮᱛᱟ ᱠᱚᱣᱟ, ᱟᱨ ᱪᱮᱫ ᱟᱭᱢᱟ ᱵᱷᱟᱥᱟ ᱛᱤᱧ ᱨᱚᱲᱤᱧ ᱢᱮᱱᱫᱟ, ᱟᱭᱢᱟ ᱵᱷᱟᱥᱟ ᱠᱤᱱᱛᱩ ᱠᱳᱱᱳ ᱵᱷᱟᱥᱟ ᱟᱯᱮ ᱵᱩᱡᱷᱟᱹᱣ ᱠᱟᱜ ᱤᱧ ᱫᱚ ᱵᱟᱹᱧ ᱨᱚᱲ ᱮᱫᱟ᱾ ᱦᱳᱭ᱾ ᱤᱧ ᱫᱚ ᱟᱯᱮ ᱵᱷᱟᱞᱚ ᱵᱷᱟᱥᱟ ᱛᱤᱧ ᱵᱩᱡᱷᱟᱹᱣ ᱯᱮᱭᱟ᱾ ᱦᱳᱭ᱾ ᱢᱟ ᱛᱚᱵᱮ, ᱟᱨ ᱛᱤᱱᱟᱹᱜ ᱮᱢ ᱛᱟᱢᱥᱟᱭᱟ? ᱥᱟᱞᱟ ᱠᱚᱯᱟᱞ, ᱱᱚᱝᱠᱟ ᱠᱚᱯᱟᱞ ᱭᱟ, ᱡᱟᱦᱟᱸᱭᱟᱜ ᱛᱟᱦᱮᱱᱟ ᱱᱚᱝᱠᱟ ᱠᱚᱯᱟᱞ᱾ ᱤᱧ ᱫᱚ ᱟᱹᱰᱤ ᱦᱟᱦᱟᱲᱟ ᱜᱤᱧ ᱟᱹᱭᱠᱟᱹᱣ ᱮᱫᱟ᱾ ᱥᱟᱞᱟ᱾ ᱦᱚᱲᱤᱧ ᱧᱮᱞᱮᱫ ᱠᱚᱣᱟ ᱚᱱᱠᱟ ᱜᱟᱹᱰᱤ ᱠᱚ ᱪᱷᱩᱴᱟᱹᱣ ᱤᱫᱤᱭᱮᱫᱟ᱾ ᱟᱨ ᱱᱮ ᱦᱚᱲ ᱫᱚ ᱚᱱᱠᱟ ᱛᱟᱲᱟᱢ ᱛᱟᱲᱟᱢ ᱛᱮᱜᱮ᱾ ᱟᱞᱚᱢ ᱢᱮᱡᱟᱡᱽ ᱠᱷᱟᱨᱟᱯ᱾ ᱜᱟᱯᱟ ᱜᱮ ᱦᱩᱭ ᱠᱚᱜᱼᱟ ᱵᱟᱨᱭᱟ ᱢᱚᱴᱚᱨ ᱥᱟᱭᱠᱮᱞ ᱤᱧᱟᱹᱜ ᱱᱤᱡᱮᱨ ᱯᱟᱨᱥᱚᱱᱟᱞ᱾ ᱢᱤᱫᱴᱮᱱ R15, ᱢᱤᱫᱴᱮᱱ TVS᱾ ᱥᱟᱞᱟ᱾ ᱟᱨ ᱟᱢ ᱫᱚ ᱪᱮᱫ ᱤᱭᱟᱹ? ᱚᱴᱳ᱾ ᱟᱨ ᱟᱢᱟᱜ ᱪᱮᱫ? ᱤᱧ ᱫᱚ ᱦᱚᱱᱰᱟ᱾ ᱢᱟ ᱛᱚᱵᱮ, ᱥᱟᱞᱟ᱾